ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱭᱟᱹ ᱵᱟᱨᱥᱤᱧ ᱫᱚ ᱛᱟᱵᱚᱱ ᱥᱮᱛᱟᱜ ᱥᱮᱛᱟᱜ ᱨᱮ ᱟᱹᱰᱤ ᱡᱳᱨ ᱨᱮᱭᱟᱲ ᱵᱩᱡᱷᱟᱹᱜ ᱠᱟᱱᱟ᱾ ᱟᱨ ᱱᱚᱛᱮ ᱨᱮᱧ ᱡᱩᱨᱩᱜ ᱟᱠᱟᱱᱟᱹᱧ ᱱᱚᱜᱼᱚᱭ ᱵᱟᱲᱜᱮ ᱥᱮᱱ ᱨᱮ, ᱱᱚᱣᱟ ᱯᱟᱞᱦᱟ ᱠᱚᱧ ᱟᱛᱟᱨ ᱠᱟᱜ ᱠᱟᱱᱟ᱾ ᱡᱩᱨᱩᱜ ᱫᱚ ᱵᱟᱝᱜᱮ, ᱱᱚᱣᱟ ᱜᱤᱧ ᱟᱛᱟᱨ ᱠᱟᱫᱼᱟ᱾ ᱟᱫᱚ ᱱᱤᱛᱚᱝ ᱡᱩᱞ ᱠᱟᱫᱟᱹᱧ ᱱᱚᱰᱮ ᱵᱟᱲᱜᱮ ᱥᱮᱫᱟᱜ᱾ ᱱᱚᱣᱟ ᱠᱚᱨᱮ ᱡᱚᱵᱽᱨᱟ ᱠᱚᱧ ᱡᱚᱜ ᱥᱟᱢᱴᱟᱣ ᱠᱮᱜᱼᱟᱹᱧ᱾ ᱛᱚ ᱱᱚᱣᱟ ᱠᱚᱜᱮ ᱱᱟᱦᱟᱜ ᱱᱚᱜᱼᱚ ᱱᱚᱰᱮᱧ ᱡᱩᱞ ᱠᱟᱫᱟᱹᱧ᱾ ᱟᱨ ᱦᱟᱱᱛᱮ ᱱᱟᱛᱮ ᱯᱩᱨᱟᱹ ᱡᱚᱵᱽᱨᱟ ᱞᱮᱱ ᱛᱟᱦᱮᱱᱚᱜ, ᱛᱚ ᱡᱩᱞ ᱠᱟᱫᱟᱹᱧ᱾ ᱱᱟᱥᱮᱱᱟᱜ ᱤᱧ ᱡᱩᱨᱩᱜ ᱧᱚᱜ ᱟᱠᱟᱱᱟ ᱟᱨ ᱪᱟᱸᱫᱚ ᱫᱚ ᱟᱹᱣᱨᱤ ᱨᱟᱠᱟᱵ ᱜᱮᱭᱟ ᱟᱨ ᱥᱮᱛᱟᱜ ᱠᱟᱹᱢᱤ ᱠᱚᱦᱚᱸ ᱛᱟᱵᱚᱱ ᱟᱹᱣᱨᱤᱧ ᱦᱩᱭᱟ᱾ ᱟᱨ ᱱᱚᱣᱟ ᱠᱚ ᱥᱟᱯᱷᱟ ᱵᱟᱲᱟ ᱠᱟᱛᱮ ᱱᱟᱦᱟᱜ ᱱᱚᱰᱮ ᱵᱟᱲᱜᱮ ᱨᱮ ᱨᱚᱦᱚᱭ ᱦᱩᱭᱩᱜᱼᱟ᱾ ᱪᱮᱫ ᱦᱚᱸ ᱛᱟᱵᱚᱱ ᱵᱟᱹᱱᱩᱜᱼᱟ, ᱱᱤᱛᱚᱝ ᱫᱚ ᱯᱩᱨᱟᱹ ᱠᱷᱟᱹᱞᱤ ᱜᱮᱭᱟ᱾ ᱟᱨ ᱯᱩᱨᱟᱹ ᱱᱟᱹᱲᱤ ᱚᱱᱮ ᱚᱱᱛᱮ ᱨᱮ ᱜᱚᱴᱟ ᱱᱟᱹᱲᱤ ᱜᱮ ᱵᱟᱹᱱᱩᱜ, ᱱᱟᱹᱲᱤ ᱢᱮᱱᱟᱜᱼᱟ, ᱡᱷᱟᱴᱟ ᱜᱮ ᱵᱟᱹᱱᱩᱜ ᱟᱹᱱᱤᱡ᱾ ᱡᱷᱟᱴᱟ ᱵᱟᱝᱛᱮ ᱚᱛ ᱨᱮᱜᱮ ᱚᱱᱮ ᱚᱱᱠᱟ ᱜᱟᱹᱨᱩᱭ ᱴᱟᱹᱯᱩᱭ ᱵᱚᱲ ᱞᱮᱠᱟ ᱦᱟᱱᱛᱮ ᱱᱟᱛᱮ ᱢᱮᱱᱟᱜᱼᱟ᱾ ᱟᱨ ᱛᱟᱵᱚᱱ ᱱᱚᱜᱼᱚᱭ ᱱᱟᱦᱟᱜ ᱵᱟᱲᱜᱮ ᱠᱚ ᱥᱟᱯᱷᱟ ᱦᱩᱭᱱᱟ ᱟᱨ ᱱᱚᱰᱮ ᱞᱟ ᱦᱩᱭᱩᱜᱼᱟ ᱱᱟᱦᱟᱜ ᱟᱨ ᱪᱮᱫ ᱠᱚ ᱨᱚᱦᱚᱭ ᱦᱩᱭᱩᱜ ᱠᱟᱱᱟ ᱛᱟᱵᱚᱱ ᱨᱚᱦᱚᱭᱟ ᱱᱟᱦᱟᱜ᱾ ᱟᱨ ᱱᱤᱭᱟᱹ ᱵᱟᱨᱥᱤᱧ ᱢᱟ ᱯᱩᱨᱟᱹ ᱡᱳᱨᱥᱳᱨ ᱤᱨᱚᱜ ᱠᱟᱹᱢᱤ ᱨᱮ ᱵᱤᱡᱤ ᱛᱟᱦᱮᱸ ᱦᱩᱭᱩᱜ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ, ᱱᱚᱜᱼᱚᱭ ᱥᱮᱛᱟᱜ ᱥᱮᱛᱟᱜ ᱠᱷᱚᱱᱟᱜ ᱜᱮ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱱᱚᱣᱟ ᱫᱚ ᱛᱟᱦᱮᱸ ᱦᱟᱛᱟᱲᱚᱜ, ᱡᱩᱞᱩᱜᱼᱟ ᱱᱟᱦᱟᱜ, ᱦᱟᱱᱛᱮ ᱫᱚ ᱵᱟᱭ ᱪᱟᱞᱟᱣ ᱜᱚᱫᱚᱜᱼᱟ ᱱᱟᱦᱟᱜ, ᱚᱱᱠᱟ ᱪᱮᱫ ᱦᱚᱸ ᱵᱟᱹᱱᱩᱜ ᱟᱹᱱᱤᱡ᱾ ᱟᱨ ᱤᱬᱤᱡ ᱠᱟᱜ ᱟᱹᱧ ᱱᱟᱦᱟᱜ, ᱡᱷᱟᱹᱞᱤ ᱠᱟᱱᱟ᱾ ᱟᱨ ᱱᱤᱭᱟᱹ ᱟᱵᱚ ᱥᱩᱨ ᱠᱚᱨᱮ ᱱᱚᱣᱟ ᱠᱩᱱᱟᱹᱢᱤ ᱨᱮ, ᱦᱳᱭ, ᱠᱩᱱᱟᱹᱢᱤ ᱨᱮᱠᱚ ᱥᱚᱨᱦᱟᱭᱚᱜ ᱠᱟᱱᱟ, ᱛᱚ ᱯᱩᱨᱟᱹ ᱢᱟᱹᱭᱤᱠ ᱟᱠᱟᱫᱼᱟ ᱠᱚ ᱟᱨ ᱦᱚᱦᱚ ᱵᱟᱲᱟᱭᱮᱫᱼᱟ ᱠᱚ᱾ ᱥᱮᱛᱟᱜ ᱥᱮᱛᱟᱜ ᱨᱮᱱᱟᱝ ᱥᱤᱛᱩᱝ ᱟᱹᱰᱤ ᱪᱮᱦᱨᱟ ᱵᱟᱞᱮ ᱜᱮ, ᱵᱷᱤᱴᱟᱢᱤᱱ ᱰᱤ᱾ ᱚᱲᱟᱜ ᱥᱮᱱ ᱠᱚᱨᱮ ᱫᱚ ᱵᱷᱤᱴᱟᱢᱤᱱ ᱰᱤ ᱠᱚ ᱧᱟᱢᱚᱜᱼᱟ, ᱟᱨ ᱵᱟᱡᱟᱨ ᱡᱟᱭᱜᱟ ᱠᱚᱨᱮ ᱫᱚ ᱵᱟᱭ ᱧᱟᱢᱚᱜᱼᱟ᱾ ᱱᱤᱛᱚᱝ ᱦᱚᱸ ᱚᱲᱟᱜ ᱠᱷᱚᱱᱟᱜ ᱵᱟᱢ, ᱦᱳᱭ, ᱚᱲᱟᱜ ᱠᱷᱚᱱᱟᱜ ᱵᱟᱢ ᱚᱰᱚᱠᱚᱜᱼᱟ ᱥᱮ, ᱮᱱᱠᱷᱟᱱ ᱟᱨ ᱥᱤᱛᱩᱝ ᱚᱠᱟᱨᱮᱢ ᱧᱟᱢᱟ? ᱚᱱᱟ ᱪᱟᱨᱟᱴ ᱪᱟᱨᱟᱴ ᱥᱤᱛᱩᱝ ᱨᱮ ᱩᱛᱟᱹᱨᱮᱢ ᱚᱰᱚᱠᱚᱜᱼᱟ᱾ ᱞᱮᱢᱵᱩ ᱫᱟᱨᱮ ᱛᱟᱵᱚᱱ ᱟᱹᱰᱤ ᱢᱟᱨᱟᱝ ᱜᱚᱫ ᱮᱱᱟ ᱟᱨ ᱡᱚ ᱫᱚ ᱟᱹᱣᱨᱤ ᱡᱚᱜᱼᱟ᱾ ᱱᱚᱣᱟ ᱱᱤᱢ ᱫᱟᱨᱮ ᱵᱩᱴᱟᱹ ᱨᱮ ᱥᱮ, ᱚᱱᱟᱛᱮ ᱯᱟᱞᱮᱱ ᱡᱚᱜ ᱥᱮᱱ ᱵᱟᱭ ᱢᱚᱱᱮᱭᱮᱜᱼᱟ᱾ ᱟᱨ ᱚᱝᱜᱩᱨ ᱫᱟᱨᱮ ᱜᱚᱴᱟ ᱱᱤᱢ ᱫᱟᱨᱮ ᱱᱟᱹᱲᱤ ᱨᱟᱠᱟᱵ ᱞᱮᱱᱟ, ᱟᱨᱦᱚᱸ ᱱᱚᱜᱼᱚᱭ ᱱᱟᱹᱲᱤ ᱟᱬᱜᱚᱭᱮᱱᱟ᱾ ᱱᱚᱣᱟ ᱛᱮᱫ ᱤᱧ ᱨᱟᱠᱟᱵ ᱞᱮᱫ ᱛᱟᱦᱮᱱᱚᱜ, ᱚᱱᱟ ᱢᱟᱫᱟᱨᱜᱚᱢ ᱫᱟᱨᱮ ᱨᱮ, ᱟᱨᱦᱚᱸ ᱚᱸᱰᱮ ᱠᱷᱚᱱᱟᱜ ᱦᱚᱸ ᱟᱬᱜᱚᱭᱮᱱᱟ ᱱᱚᱜᱼᱚᱭ᱾ ᱟᱫᱚ ᱡᱟᱦᱟᱸ ᱛᱚᱞ ᱯᱟᱲᱟᱜᱼᱟ, ᱵᱟᱠᱷᱟᱱ ᱱᱚᱝᱠᱟ ᱛᱮᱫᱚ ᱵᱟᱭ ᱜᱟᱱᱚᱜᱼᱟ, ᱞᱟᱛᱟᱨ ᱥᱮᱱ ᱜᱮ ᱟᱬᱜᱚᱱ ᱠᱟᱱᱟ᱾ ᱥᱮᱛᱟᱜ ᱛᱟᱞᱟᱨᱮ ᱡᱟᱦᱟᱸ ᱪᱟᱸᱫᱚᱭ ᱨᱟᱠᱟᱵ ᱟᱭ, ᱚᱱᱟ ᱥᱤᱛᱩᱝ ᱨᱮ ᱛᱟᱦᱮᱸ ᱫᱚ ᱱᱟᱯᱟᱭ ᱜᱮᱭᱟ᱾ ᱢᱤᱢᱤᱫᱴᱟᱝ ᱦᱚᱲ ᱫᱚ ᱵᱷᱤᱴᱟᱢᱤᱱ ᱞᱟᱹᱜᱤᱫ ᱦᱚᱸᱜᱮ ᱨᱟᱱ ᱠᱚᱵᱚᱱ ᱡᱚᱢᱮᱜᱼᱟ᱾ ᱛᱚ ᱢᱤᱫ ᱰᱚᱸᱰᱮᱠ ᱥᱤᱛᱩᱝ ᱨᱮ ᱛᱟᱦᱮᱸ ᱧᱚᱜ ᱮᱱᱟᱹᱧ ᱤᱧ ᱦᱚᱸ ᱠᱟᱹᱴᱤᱡ᱾ ᱟᱨ ᱛᱮᱦᱮᱧ ᱫᱚ ᱱᱟᱦᱟᱜ ᱛᱟᱵᱚᱱ ᱩᱛᱩ ᱠᱚᱫᱚ ᱟᱹᱣᱨᱤᱧ ᱤᱥᱤᱱᱟ, ᱟᱨ ᱱᱚᱛᱮ ᱨᱮ ᱡᱟᱰᱟ ᱵᱤᱞᱤᱧ ᱩᱛᱩᱭ ᱞᱟᱹᱜᱤᱫᱚᱜ᱾ ᱱᱚᱜᱼᱚᱭ ᱵᱤᱞᱤᱭᱟᱜ ᱫᱚ ᱵᱟᱝ ᱠᱟᱱᱟ, ᱵᱮᱨᱮᱞᱟᱜ ᱜᱮ᱾ ᱛᱚ ᱱᱚᱣᱟ ᱜᱮ ᱱᱟᱦᱟᱜ ᱤᱧ ᱩᱛᱩᱭᱟ ᱟᱨ ᱟᱹᱣᱨᱤ ᱜᱮᱫ ᱞᱟᱹᱜᱤᱫ ᱛᱟᱵᱚ᱾ ᱛᱮᱦᱮᱧ ᱫᱚ ᱱᱟᱦᱟᱜ ᱵᱟᱨᱭᱟ ᱟᱭᱴᱮᱢ ᱦᱩᱭᱩᱜ ᱠᱟᱱᱟ, ᱟᱨ ᱱᱚᱜᱼᱚᱭ ᱵᱟᱨᱭᱟ ᱦᱟᱴᱟᱜ ᱨᱮ ᱱᱮᱛᱟᱨ ᱪᱮᱫ ᱠᱚ ᱞᱟᱹᱭᱟ, ᱠᱚᱸᱰᱷᱟ ᱫᱚ ᱵᱟᱝ ᱜᱮ, ᱱᱚᱣᱟ ᱡᱟᱰᱟᱧ ᱩᱛᱩᱭᱟ ᱢᱮᱱᱛᱮ᱾ ᱛᱚ ᱱᱚᱜᱼᱚᱭ ᱜᱮᱫ ᱟᱠᱟᱧ ᱟᱛᱨᱟ, ᱟᱨ ᱠᱚᱸᱰᱷᱟ ᱦᱮᱡ ᱮᱱ ᱠᱷᱟᱱ ᱟᱡ ᱛᱮᱫᱚ ᱵᱟᱭ ᱦᱮᱡ ᱟᱠᱟᱱᱟ, ᱢᱟᱢᱚᱭ ᱟᱹᱜᱩ ᱟᱠᱟᱫᱼᱟᱭ, ᱨᱚᱢᱦᱟ ᱯᱟᱹᱲᱤ ᱨᱤᱱᱤᱡ ᱢᱟᱢᱚ᱾ ᱟᱫᱚ ᱥᱮᱛᱟᱜ ᱥᱮᱛᱟᱜ ᱨᱮ ᱦᱮᱡ ᱮᱱᱟᱭ, ᱟᱫᱚ ᱱᱚᱣᱟ ᱠᱚ ᱩᱛᱩ ᱠᱚᱭ ᱟᱹᱜᱩ ᱛᱟᱨᱟ ᱟᱠᱟᱫᱼᱟᱭ, ᱩᱛᱩ ᱟᱲᱟᱜ ᱠᱚ᱾ ᱛᱚ ᱱᱚᱣᱟ ᱜᱮ ᱱᱟᱦᱟᱜ ᱩᱛᱩ ᱦᱩᱭᱩᱜᱼᱟ, ᱵᱟᱱᱟᱨ ᱠᱚᱸᱰᱷᱟ ᱟᱨ ᱟᱲᱟᱜ ᱥᱚᱲᱮᱭᱟᱵᱚᱱ ᱵᱟᱠᱷᱟᱱ ᱪᱮ, ᱦᱮᱸ? ᱥᱚᱲᱮ ᱜᱮᱭᱟ ᱪᱮ ᱠᱚ? ᱨᱮᱭᱟᱲ ᱦᱚᱸ ᱨᱮᱭᱟᱲ ᱠᱟᱱᱟ ᱵᱟ᱾ ᱛᱚ ᱱᱚᱣᱟ ᱜᱮ ᱱᱟᱦᱟᱜ ᱩᱛᱩ ᱦᱩᱭᱩᱜᱼᱟ, ᱠᱚᱸᱰᱷᱟ ᱟᱲᱟᱜ ᱟᱨ ᱠᱚᱸᱰᱷᱟ ᱡᱚ᱾ ᱟᱨ ᱵᱷᱩᱸᱰᱤ ᱠᱚᱢᱟ ᱵᱟᱹᱱᱩᱜ ᱟᱹᱱᱤᱡ, ᱵᱟᱠᱷᱟᱱ ᱦᱤᱱᱟᱹᱝ ᱚᱱᱟ ᱠᱚ᱾ ᱟᱨ ᱡᱷᱤ ᱢᱮᱱᱮᱫᱼᱟ ᱥᱚᱲᱮᱭᱟᱵᱚᱱ᱾ ᱥᱚᱲᱮᱭᱟᱞᱤᱧ, ᱥᱚᱲᱮᱭᱟᱞᱤᱧ ᱢᱟᱢᱚ, ᱦᱮᱸ᱾ ᱥᱮᱛᱟᱜ ᱥᱮᱛᱟᱜ ᱨᱮᱵᱚᱱ ᱥᱚᱲᱮᱭᱟ ᱟᱨ ᱛᱮᱦᱮᱧ ᱫᱚ ᱥᱚᱲᱮ ᱜᱮ ᱡᱚᱢ ᱦᱩᱭᱩᱜᱼᱟ᱾ ᱛᱚ ᱡᱷᱤ ᱜᱮᱫ ᱮ ᱪᱷᱩᱴᱟᱹᱣ ᱟᱠᱟᱱᱟᱭ ᱟᱨ ᱤᱧ ᱫᱚ ᱡᱟᱰᱟᱧ ᱜᱮᱫᱮᱫ ᱛᱟᱦᱮᱱᱚᱜ, ᱟᱹᱣᱨᱤᱧ ᱜᱮᱫ ᱦᱩᱭᱟ, ᱤᱧ ᱦᱚᱸ ᱱᱟᱜ ᱤᱧ ᱜᱮᱫ ᱞᱟᱹᱜᱤᱫᱚᱜ ᱚᱱᱟ ᱵᱟᱨᱭᱟ ᱦᱟᱴᱟᱜ ᱨᱮ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱰᱤᱭᱩᱴᱤ ᱨᱮ ᱢᱤᱱᱟᱹᱧᱟ, ᱢᱮᱱᱫᱚ ᱵᱟᱹᱫᱽ ᱠᱟᱹᱢᱤ ᱨᱮ᱾ ᱟᱨ ᱛᱮᱦᱮᱧ ᱫᱚ ᱦᱩᱲᱩ ᱵᱚᱱ ᱯᱷᱩᱨ ᱢᱮᱥᱤᱱ ᱛᱮᱵᱚᱱ ᱯᱷᱩᱨ ᱚᱪᱚ ᱠᱮᱜᱼᱟ, ᱫᱟᱞ ᱚᱪᱚ ᱠᱮᱜᱼᱟ ᱵᱚᱱ ᱱᱟᱦᱟᱜ ᱦᱩᱲᱩ ᱫᱟᱞ ᱢᱮᱥᱤᱱ ᱛᱮ᱾ ᱟᱨ ᱱᱚᱜᱼᱚᱭ ᱫᱟᱞ ᱠᱚᱫᱚ ᱦᱩᱭᱮᱱᱟ, ᱟᱨ ᱤᱫᱤ ᱫᱚ ᱱᱟᱦᱟᱜ ᱟᱹᱣᱨᱤ ᱵᱚᱱ ᱤᱫᱤᱭᱟ᱾ ᱱᱚᱜᱼᱚᱭ ᱱᱚᱰᱮ ᱠᱟᱹᱴᱤᱡ ᱚᱱᱟ ᱯᱮᱴᱮᱡ ᱞᱮᱱ ᱛᱟᱦᱮᱱᱚᱜ, ᱚᱱᱟᱜᱤᱧ ᱚᱴᱟᱝᱮᱜᱼᱟ᱾ ᱦᱚᱭᱮᱜᱼᱟᱭ ᱪᱮᱨᱦᱟ, ᱱᱚᱰᱮ ᱫᱚ ᱯᱷᱟᱫᱟ ᱜᱮᱫᱚ ᱜᱚᱴᱟ, ᱮᱱᱠᱷᱟᱱ ᱯᱷᱟᱫᱟ ᱨᱮ ᱪᱮᱨᱦᱟᱭ ᱦᱚᱭᱮᱜᱼᱟ᱾ ᱱᱚᱜᱼᱚ ᱱᱚᱝᱠᱟ ᱛᱮ ᱛᱟᱦᱮᱱ ᱟᱹᱜᱩ ᱠᱮᱫ ᱫᱚᱭ, ᱱᱚᱜᱼᱚᱭ ᱚᱫᱟ ᱜᱮᱭᱟ ᱵᱟᱹᱫᱽ ᱛᱮᱫ ᱯᱩᱨᱟᱹ ᱚᱱᱮ ᱦᱚᱨ ᱮᱱᱟ᱾ ᱛᱚ ᱱᱚᱣᱟ ᱜᱮ ᱱᱟᱦᱟᱜ ᱛᱟᱵᱚᱱ ᱚᱴᱟᱝᱟᱹᱧ᱾ ᱟᱨ ᱛᱮᱦᱮᱧ ᱫᱚ ᱦᱩᱲᱩ ᱤᱨᱚᱜ ᱫᱚ ᱪᱷᱩᱴᱤ, ᱪᱷᱩᱴᱤ ᱫᱚ ᱱᱟᱦᱟᱜ ᱵᱟᱝᱟ, ᱱᱚᱣᱟ ᱠᱚ ᱥᱟᱢᱴᱟ ᱥᱟᱢᱴᱤ ᱵᱟᱲᱟ ᱛᱮ ᱜᱷᱟᱹᱲᱤᱠᱚᱜᱼᱟ ᱥᱮ, ᱟᱹᱰᱤᱜᱟᱱ ᱥᱚᱢᱚᱭ ᱞᱟᱜᱟᱜᱼᱟ᱾ ᱱᱚᱣᱟᱢ ᱤᱫᱤᱭᱟᱢ, ᱦᱤᱡᱩᱜ ᱟᱢ ᱵᱟᱨ ᱯᱮ ᱫᱷᱟᱣ ᱛᱮ, ᱛᱚ ᱤᱫᱤ ᱯᱟᱲᱟᱜᱼᱟ ᱦᱩᱲᱩ ᱠᱚ ᱱᱟᱦᱟᱜ᱾ ᱠᱷᱟᱱ ᱛᱮᱦᱮᱧ ᱫᱚ ᱱᱟᱦᱟᱜ ᱦᱩᱲᱩ ᱤᱨᱚᱜ ᱫᱚᱵᱚᱱ ᱪᱷᱩᱴᱤ ᱦᱟᱛᱟᱲᱮᱜᱼᱟ ᱢᱤᱫ ᱫᱤᱱᱟᱜ ᱫᱤᱱ ᱫᱚ᱾ ᱟᱨ ᱥᱤᱛᱩᱝ ᱦᱚᱸ ᱟᱹᱰᱤ ᱡᱳᱨ ᱜᱮ ᱥᱤᱛᱩᱝ ᱠᱟᱱᱟ᱾ ᱱᱤᱛᱚᱝ ᱡᱚᱦᱚᱜ ᱫᱚ ᱥᱚᱠᱛᱚ ᱥᱤᱛᱩᱝ ᱠᱟᱱᱟ ᱟᱨ ᱫᱷᱤᱱᱟᱹᱝ ᱫᱚ ᱨᱟᱵᱟᱝ ᱠᱟᱱᱟ᱾ ᱥᱮᱛᱟᱜ ᱡᱚᱦᱚᱜ ᱟᱨ ᱟᱹᱭᱩᱵ ᱡᱚᱦᱚᱜ ᱫᱚ ᱯᱩᱨᱟᱹ ᱨᱮᱭᱟᱲ ᱜᱮ ᱵᱩᱡᱷᱟᱹᱜ ᱠᱟᱱᱟ᱾ ᱱᱚᱛᱮ ᱨᱮ ᱰᱟᱹᱝᱨᱤ ᱠᱚ ᱜᱩᱯᱤ ᱠᱟᱱ ᱛᱟᱦᱮᱱᱚᱜ, ᱱᱟᱥᱮᱱᱟᱜ ᱚᱱᱛᱮ ᱠᱚ ᱤᱫᱤ ᱠᱮᱫ ᱠᱚᱣᱟ ᱠᱚ᱾ ᱛᱚ ᱱᱚᱛᱮ ᱨᱮ ᱛᱟᱦᱮᱱ ᱠᱚ ᱜᱩᱯᱤ ᱠᱟᱱᱟ, ᱟᱫᱚ ᱚᱱᱟ ᱵᱩᱥᱩᱵ ᱠᱚ ᱡᱚᱢ ᱦᱚᱪᱚᱭᱮᱫ ᱠᱚ ᱛᱟᱦᱮᱱᱚᱜ᱾ ᱱᱚᱰᱮ ᱫᱚ ᱱᱟᱦᱟᱜ ᱡᱚᱢ ᱪᱟᱵᱟ ᱦᱚᱪᱚ ᱠᱚᱜᱮᱭᱟ᱾ ᱟᱨ ᱱᱚᱣᱟ ᱵᱟᱹᱫᱽ ᱢᱟ ᱛᱟᱵᱚᱱ ᱥᱟᱺᱜᱤᱧ ᱜᱮᱭᱟ ᱥᱮ, ᱟᱵᱚ ᱚᱲᱟᱜ ᱢᱟ ᱱᱚᱰᱮ ᱠᱷᱚᱱᱟᱜ ᱟᱹᱰᱤ ᱥᱟᱺᱜᱤᱧ ᱜᱮᱭᱟ, ᱦᱟᱱᱛᱮ ᱫᱷᱟᱨᱟ, ᱦᱟᱱᱮ ᱛᱟᱞᱟ ᱫᱷᱟᱨᱟ ᱥᱮᱱ᱾ ᱟᱨ ᱱᱚᱛᱮ ᱨᱮ ᱴᱚᱞᱟ ᱢᱮᱱᱟᱜᱼᱟ, ᱞᱟᱲᱠᱟ ᱚᱲᱟᱜ ᱠᱚ, ᱜᱟᱹᱲ ᱚᱲᱟᱜ ᱠᱚ, ᱛᱚ ᱩᱱᱠᱩ ᱱᱟᱦᱟᱜ ᱠᱚ ᱫᱤᱯᱤᱞ ᱤᱫᱤᱭᱟ, ᱱᱚᱣᱟ ᱵᱩᱥᱩᱵ ᱠᱚ ᱱᱟᱦᱟᱜ ᱠᱚ ᱫᱤᱯᱤᱞ ᱤᱫᱤᱭᱟ᱾ ᱟᱨ ᱰᱟᱹᱝᱨᱤ ᱦᱚᱸᱠᱚ ᱡᱚᱢ ᱦᱚᱪᱚ ᱠᱚᱜᱮᱭᱟ, ᱵᱟᱭ ᱯᱟᱲᱟᱣᱟ ᱱᱚᱰᱮᱱᱟᱜ ᱫᱚ᱾ ᱛᱚ ᱞᱚᱜᱚᱱᱮᱢ ᱤᱫᱤ ᱜᱚᱫ ᱠᱷᱟᱱ ᱤᱫᱤ ᱫᱟᱲᱮᱭᱟᱜ ᱜᱮᱭᱟᱢ᱾ ᱛᱚ ᱟᱨ ᱡᱩᱫᱤ ᱰᱷᱮᱨ ᱫᱤᱱᱮᱢ ᱫᱚᱦᱚ ᱧᱚᱜᱟ, ᱢᱮᱱᱟᱢ ᱛᱟᱦᱮᱸ ᱦᱟᱛᱟᱲᱚᱜ, ᱤᱫᱤ ᱵᱟᱢ ᱥᱚᱢᱚᱭᱚᱜᱼᱟ, ᱮᱱᱠᱷᱟᱱ ᱵᱟᱨ ᱯᱮ ᱦᱟᱴ ᱛᱮᱜᱮ ᱠᱚ ᱪᱟᱵᱟᱭᱟ᱾ ᱟᱫᱚ ᱱᱤᱛᱚᱜ ᱱᱚᱰᱮ ᱜᱮ ᱱᱟᱦᱟᱜ ᱢᱤᱱᱟᱹᱧ ᱛᱮ ᱛᱟᱵᱚᱱ, ᱟᱫᱚ ᱢᱮᱛᱟ ᱵᱟᱹᱧ ᱡᱚᱢ ᱦᱚᱪᱚ ᱟᱠᱚ ᱠᱟᱱ ᱛᱟᱦᱮᱱᱚᱜ, ᱟᱫᱚ ᱦᱟᱱᱛᱮ ᱠᱚ ᱞᱟᱜᱟ ᱤᱫᱤ ᱠᱮᱫ ᱠᱚᱣᱟ᱾ ᱟᱨ ᱡᱚᱢ ᱜᱮᱭᱟ ᱱᱟᱦᱟᱜ ᱠᱚ ᱡᱚᱢ ᱫᱚ, ᱟᱫᱚ ᱱᱚᱰᱮ ᱧᱮᱞ ᱧᱟᱢᱮᱫ ᱠᱚᱫᱚ ᱵᱚᱱ, ᱚᱱᱟ ᱠᱷᱟᱹᱛᱤᱨ ᱢᱮᱛᱟ ᱠᱚ ᱠᱟᱹᱱᱟᱹᱧ, ᱟᱞᱚᱯᱮ ᱡᱚᱢ ᱦᱚᱪᱚ ᱠᱚᱣᱟ, ᱤᱫᱤ ᱜᱮᱭᱟᱞᱮ ᱱᱟᱦᱟᱜ᱾ ᱛᱚ ᱴᱟᱺᱰᱤ ᱫᱤᱥᱚᱢ ᱦᱚᱲ ᱫᱚ ᱵᱩᱥᱩᱵ ᱥᱟᱦᱟᱱ ᱜᱮ ᱱᱤᱛᱚᱝ ᱫᱚ ᱦᱩᱲᱩ ᱠᱚ ᱱᱚᱜᱼᱚ ᱱᱚᱝᱠᱟᱢ ᱫᱟᱞ ᱦᱚᱪᱚ ᱠᱮᱫ ᱠᱷᱟᱱ, ᱟᱫᱚ ᱦᱩᱲᱩ ᱛᱮᱜᱮ ᱫᱟᱠᱟ ᱠᱚᱫᱚ ᱪᱚᱸᱫᱟᱭᱟᱞᱮ᱾ ᱟᱨ ᱛᱟᱵᱚᱱ ᱚᱱᱟᱧ ᱚᱴᱟᱝ ᱪᱟᱵᱟ ᱞᱮᱜᱮ, ᱵᱟᱠᱷᱟᱱ ᱦᱚᱭ ᱠᱚ ᱡᱚᱛᱚᱭ ᱪᱟᱵᱟᱭᱟᱭ᱾ ᱛᱟᱨᱟᱥᱤᱧ ᱵᱮᱲᱟ ᱟᱨ ᱱᱚᱛᱮ ᱵᱟᱲᱜᱮ ᱥᱮᱱ ᱨᱮ ᱫᱟᱜ ᱠᱚᱧ ᱫᱩᱞ ᱵᱟᱲᱟ ᱧᱚᱜᱟᱜ ᱠᱟᱱᱟ᱾ ᱛᱤᱱᱟᱹᱜ ᱜᱟᱱ ᱫᱟᱨᱮ ᱠᱚ ᱨᱚᱦᱚᱭ ᱵᱟᱲᱟ ᱟᱠᱟᱱᱟ, ᱛᱚ ᱚᱱᱟ ᱠᱚᱨᱮ ᱜᱮ ᱫᱩᱞᱟᱜ ᱠᱟᱹᱱᱟᱹᱧ᱾ ᱟᱨ ᱪᱮᱫ ᱠᱚ ᱢᱟᱹᱭᱤᱠ ᱠᱮᱜᱼᱟ, ᱴᱩᱥᱩ ᱢᱮᱞᱟ ᱞᱮᱠᱟ ᱵᱩᱡᱷᱟᱹᱜ ᱠᱟᱱᱟ᱾ ᱛᱚ ᱠᱩᱞᱟᱹᱭ ᱵᱤᱨᱟᱥᱤᱱ ᱨᱮᱠᱚ ᱢᱟᱹᱭᱤᱠ ᱟᱠᱟᱫᱼᱟ, ᱚᱱᱟᱜᱮ ᱥᱟᱰᱮ ᱟᱸᱡᱚᱢᱚᱜ ᱠᱟᱱᱟ᱾ ᱟᱨ ᱱᱚᱜᱼᱚᱭ ᱱᱚᱣᱟ ᱫᱟᱨᱮ ᱠᱚ ᱨᱚᱦᱚᱭ ᱵᱟᱲᱟ ᱟᱠᱟᱫ ᱵᱚᱱ, ᱯᱚᱴᱟᱥ ᱫᱟᱨᱮ ᱛᱤᱱᱟᱹᱜ ᱜᱟᱱ, ᱱᱩᱭ ᱢᱤᱫᱴᱤᱡ ᱟᱨ ᱚᱱᱛᱮ ᱨᱮ ᱢᱤᱫᱴᱤᱡ ᱢᱮᱱᱟᱭᱟ, ᱟᱨ ᱱᱚᱰᱮ ᱥᱩᱭᱛᱟᱹᱢ ᱫᱟᱨᱮ ᱠᱚ᱾ ᱛᱚ ᱱᱚᱜᱼᱚ ᱱᱚᱣᱟ ᱠᱚᱨᱮ ᱜᱮ ᱱᱟᱦᱟᱜ ᱫᱟᱜ ᱤᱧ ᱫᱩᱞᱟᱜ ᱠᱟᱱᱟ᱾ ᱟᱨ ᱱᱤᱛᱚᱝ ᱢᱟ ᱡᱟᱹᱯᱩᱫ ᱠᱚᱢᱟ ᱪᱟᱵᱟᱭᱮᱱ ᱫᱚ, ᱟᱨ ᱱᱤᱛᱚᱝ ᱢᱟ ᱫᱟᱜ ᱫᱤᱱ ᱦᱚᱸ ᱵᱟᱝ ᱠᱟᱱᱟ᱾ ᱛᱚ ᱫᱟᱜ ᱱᱚᱣᱟ ᱨᱚᱦᱚᱭ ᱟᱠᱟᱱᱟ, ᱫᱟᱜ ᱠᱚ ᱵᱟᱢ ᱫᱩᱞᱟᱜ ᱠᱷᱟᱱ ᱟᱨ ᱵᱟᱭ ᱫᱟᱨᱮ ᱫᱟᱲᱮᱭᱟᱜᱼᱟ, ᱡᱤᱣᱤᱫ ᱦᱚᱸ ᱢᱩᱥᱠᱤᱞ ᱜᱮᱭᱟ᱾ ᱛᱚ ᱚᱱᱟ ᱠᱷᱟᱹᱛᱤᱨ ᱱᱟᱦᱟᱜ ᱛᱟᱵᱚᱱ ᱡᱟᱦᱟᱸ ᱜᱮ ᱫᱩᱞ ᱵᱟᱲᱟ ᱧᱚᱜᱟᱜ ᱠᱟᱹᱱᱟᱹᱧ᱾ ᱟᱨ ᱯᱩᱨᱟᱹ ᱫᱟᱨᱮ ᱠᱚᱫᱚ ᱯᱩᱨᱟᱹ ᱢᱟᱱᱮ ᱜᱚᱡ ᱫᱚ ᱵᱟᱭ ᱜᱚᱡ ᱟᱠᱟᱱᱟ, ᱵᱟᱝ ᱡᱤᱣᱤᱫ, ᱮᱠᱷᱮᱱ ᱠᱷᱟᱰᱟ ᱜᱮ᱾ ᱟᱨ ᱥᱟᱠᱟᱢ ᱠᱚᱫᱚ ᱯᱩᱨᱟᱹ ᱟᱨᱟᱜ ᱪᱟᱵᱟᱭᱮᱱᱟ᱾ ᱱᱤᱛᱚᱜ ᱢᱟ ᱦᱤᱱᱟᱹᱝ ᱵᱟᱦᱟᱜᱼᱟ, ᱛᱚ ᱱᱚᱜᱼᱚᱭ ᱱᱚᱝᱠᱟ ᱦᱟᱱᱮ ᱡᱷᱟᱴᱟ ᱵᱟᱝ ᱛᱮ ᱱᱚᱜᱼᱚᱭ ᱱᱚᱝᱠᱟ ᱟᱠᱟᱱᱟ᱾ ᱛᱚ ᱫᱩᱞ ᱦᱩᱭ ᱠᱮᱜᱼᱟᱹᱧ ᱫᱩᱞ ᱫᱚ, ᱟᱨ ᱱᱤᱛᱚᱝ ᱫᱚ ᱥᱮᱱ ᱞᱮᱱ ᱜᱮᱵᱚᱱ ᱚᱲᱟᱜ ᱥᱮᱱ᱾ ᱥᱤᱠᱲᱤᱡ ᱠᱚᱠᱚ ᱜᱮᱜᱮᱨ ᱠᱟᱱᱟ᱾ ᱱᱚᱛᱮ ᱨᱮ ᱦᱟᱥᱟᱧ ᱞᱚᱦᱚᱫ ᱟᱠᱟᱜᱼᱟ, ᱟᱨ ᱥᱚᱨᱦᱟᱭ ᱡᱚᱦᱚᱜ ᱢᱟ ᱵᱟᱵᱚᱱ ᱡᱮᱨᱮᱲ ᱫᱟᱲᱮᱭᱟᱫᱼᱟ, ᱥᱚᱢᱚᱭ ᱠᱚ ᱵᱟᱭ ᱦᱩᱭ ᱞᱮᱱᱟ᱾ ᱟᱨ ᱤᱱᱟᱹ ᱵᱟᱨᱥᱤᱧ ᱫᱚ ᱛᱟᱦᱮᱱ, ᱤᱱᱟᱹ ᱥᱚᱨᱦᱟᱭ ᱢᱟᱲᱟᱝ ᱫᱚ ᱛᱟᱦᱮᱱ ᱡᱟᱹᱯᱩᱫ ᱞᱮᱜᱼᱟᱭ, ᱛᱚ ᱨᱟᱪᱟ ᱠᱚ ᱵᱟᱭ ᱨᱚᱦᱚᱲ ᱞᱮᱱᱟ᱾ ᱚᱱᱟ ᱤᱫᱤ ᱛᱮ ᱛᱟᱵᱚᱱ ᱵᱟᱹᱧ ᱡᱮᱨᱮᱲ ᱞᱮᱜᱼᱟ ᱡᱮᱨᱮᱲ ᱦᱚᱸ᱾ ᱟᱫᱚ ᱱᱤᱛᱚᱝ ᱱᱟᱦᱟᱜ ᱤᱧ ᱢᱚᱱᱮᱭᱮᱫ ᱟᱹᱧ ᱡᱮᱨᱮᱲᱟᱹᱧ, ᱟᱨ ᱱᱤᱛᱚᱝ ᱢᱟ ᱱᱚᱜᱼᱚᱭ ᱟᱹᱭᱩᱵ ᱟᱹᱭᱩᱵ ᱜᱮ ᱵᱩᱡᱷᱟᱹᱣ ᱜᱚᱫᱚᱜ ᱠᱟᱱᱟ᱾ ᱱᱮᱛᱟᱨ ᱢᱟ ᱛᱟᱨᱟᱥᱤᱧ ᱜᱚᱫ ᱮᱱᱠᱷᱟᱱ ᱟᱹᱭᱩᱵ ᱜᱮ ᱵᱩᱡᱷᱟᱹᱜᱼᱟ᱾ ᱛᱚ ᱫᱟᱠᱟ ᱪᱚᱸᱫᱟ ᱠᱟᱜ ᱟᱹᱧ ᱱᱟᱦᱟᱜ, ᱟᱨ ᱫᱟᱠᱟ ᱪᱚᱸᱫᱟ ᱪᱚᱸᱫᱟ ᱱᱚᱛᱮ ᱨᱤᱧ ᱡᱮᱨᱮᱲᱟ ᱱᱟᱦᱟᱜ ᱨᱟᱪᱟ᱾ ᱛᱚ ᱚᱠᱟ ᱥᱮᱫ ᱨᱤᱧ ᱮᱦᱚᱵᱟ ᱱᱟᱦᱟᱜ ᱟᱹᱣᱨᱤᱧ ᱴᱷᱟᱹᱣᱠᱟᱹᱭᱟ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱱᱤᱛᱚᱝ ᱱᱟᱦᱟᱜ ᱫᱟᱠᱟ ᱠᱚ ᱪᱚᱸᱫᱟ ᱵᱟᱲᱟ ᱦᱩᱭᱩᱜᱼᱟ, ᱟᱨ ᱫᱟᱠᱟ ᱪᱚᱸᱫᱟ ᱪᱚᱸᱫᱟ ᱜᱮ ᱱᱟᱦᱟᱜ ᱱᱚᱛᱮᱧ ᱡᱮᱨᱮᱲᱤᱧ ᱮᱦᱚᱵ ᱠᱟᱜᱼᱟ᱾ ᱟᱨ ᱱᱤᱡᱮᱛᱮ ᱠᱮᱢᱨᱟ ᱠᱟᱛᱮᱱ ᱵᱷᱤᱰᱤᱭᱳ ᱵᱮᱱᱟᱣ ᱵᱟᱭ ᱜᱟᱱᱚᱜᱼᱟ, ᱛᱚ ᱚᱱᱟ ᱤᱫᱤ ᱛᱮ ᱱᱟᱦᱟᱜ ᱛᱟᱵᱚᱱ ᱚᱱᱟ ᱠᱚᱫᱚ ᱵᱟᱹᱧ ᱵᱷᱤᱰᱤᱭᱳ ᱫᱟᱲᱮᱭᱟᱜᱼᱟᱹᱧ᱾ ᱟᱨ ᱜᱟᱯᱟ ᱢᱮᱭᱟᱝᱟᱜ ᱵᱷᱤᱰᱤᱭᱳ ᱨᱮ ᱱᱟᱦᱟᱜ ᱤᱧ ᱧᱮᱞ ᱦᱚᱪᱚ ᱵᱚᱱᱟ ᱛᱤᱱᱟᱹᱜ ᱜᱟᱱ ᱤᱧ ᱡᱮᱨᱮᱲᱮᱜ ᱟᱹᱧ ᱪᱮ ᱱᱟᱦᱟᱜ ᱵᱟᱝ ᱜᱮ, ᱪᱮ ᱠᱷᱟᱹᱞᱤ ᱜᱤᱧ ᱮᱲᱮᱭᱮᱫ ᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱩᱛᱟᱹᱨ ᱠᱟᱜ ᱠᱟᱱᱟ ᱵᱚᱱ᱾ ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾